ᱜᱟᱱ ᱠᱮᱜᱼᱟᱢ᱾ ᱱᱤᱛᱚᱜ ᱵᱟᱹᱦᱩ ᱡᱚᱛᱚ ᱠᱷᱚᱱ ᱰᱷᱮᱨ ᱫᱤᱯᱤᱞ ᱥᱟᱱᱟᱭᱮ ᱠᱟᱱᱟ᱾ ᱦᱳᱭ᱾ ᱟᱢ ᱦᱚᱸ᱾ ᱟᱫᱚ ᱱᱤᱛᱚᱜ ᱵᱟᱭ ᱥᱴᱟᱨᱴᱚᱜ ᱠᱟᱱᱟ, ᱟᱨ ᱚᱱᱟᱴᱟᱜ ᱫᱚ ᱥᱴᱟᱨᱴᱚᱜ ᱠᱟᱱ ᱜᱮᱭᱟ, ᱟᱨ ᱢᱤᱫᱴᱟᱝ ᱡᱟᱦᱟᱸ ᱵᱟᱭ ᱥᱴᱟᱨᱴᱚᱜ ᱠᱟᱱ ᱛᱟᱦᱮᱱᱟ, ᱚᱱᱟ ᱫᱚᱠᱚ ᱥᱴᱟᱨᱴ ᱠᱮᱜᱼᱟ᱾ ᱟᱞᱮ ᱚᱲᱟᱜ ᱦᱚᱲ ᱡᱚᱛᱚ ᱦᱚᱲ ᱜᱮ ᱵᱟᱹᱫᱽ ᱠᱚ ᱪᱟᱞᱟᱣ ᱪᱟᱵᱟ ᱠᱟᱱᱟ, ᱠᱷᱟᱹᱞᱤ ᱤᱧ ᱜᱮ ᱵᱟᱹᱠᱤ ᱢᱤᱱᱟᱹᱧᱟ᱾ ᱪᱤᱠᱟᱹᱛᱮ ᱡᱟᱦᱟᱸ ᱛᱤᱱᱟᱹᱜ ᱦᱩᱲᱩ ᱞᱮ ᱤᱨ ᱞᱮᱫ ᱛᱟᱦᱮᱱᱟ, ᱚᱱᱟ ᱠᱚ ᱛᱮᱦᱮᱧ ᱵᱤᱸᱰᱟᱹ ᱦᱩᱭᱩᱜᱼᱟ, ᱟᱨ ᱢᱮᱥᱤᱱ ᱛᱮ ᱫᱟᱞ ᱦᱚᱪᱚ ᱨᱮᱭᱟᱜ ᱴᱟᱨᱜᱮᱴ ᱢᱮᱱᱟᱜᱼᱟ, ᱞᱮᱠᱤᱱ ᱥᱟᱠᱥᱮᱥᱚᱜ ᱠᱟᱱᱟ ᱥᱮ ᱵᱟᱝ ᱜᱮ, ᱵᱤᱸᱰᱟᱹ ᱦᱩᱭᱟᱞᱮ ᱥᱮ ᱵᱟᱝ ᱜᱮ ᱦᱟᱸᱜ᱾ ᱟᱨ ᱡᱟᱦᱟᱸ ᱯᱮᱭᱟ ᱜᱟᱹᱰᱤ ᱛᱟᱦᱮᱸ ᱠᱟᱱᱟ ᱥᱮ, ᱚᱱᱟᱨᱮ ᱢᱤᱫᱴᱟᱝ ᱫᱚ ᱥᱴᱟᱨᱴ ᱮᱱᱟ, ᱢᱚᱛᱞᱚᱵ ᱵᱟᱨᱭᱟ ᱥᱴᱟᱨᱴ ᱮᱱᱟ, ᱢᱚᱛᱞᱚᱵ ᱠᱤ ᱪᱤᱠᱟᱹᱛᱮ ᱢᱮ ᱵᱤ ᱨᱮᱭᱟᱲ ᱛᱮ ᱭᱟ ᱯᱷᱤᱨ ᱪᱤᱠᱟᱹᱛᱮ ᱵᱟᱭ ᱥᱴᱟᱨᱴᱚᱜ ᱠᱟᱱ ᱛᱟᱦᱮᱱᱟ, ᱞᱮᱠᱤᱱ ᱤᱧ ᱢᱟᱢᱚ ᱛᱟᱠᱚᱣᱟᱜ ᱫᱚ ᱥᱴᱟᱨᱴ ᱠᱟᱱᱟ᱾ ᱞᱮᱠᱤᱱ ᱱᱚᱣᱟ ᱢᱤᱫᱴᱟᱝ ᱤᱧ ᱠᱟᱠᱟ ᱛᱟᱠᱚᱣᱟᱜ ᱢᱮᱥᱴᱨᱳ ᱢᱮᱱᱟᱜᱼᱟ, ᱱᱚᱣᱟ ᱫᱚ ᱟᱹᱣᱨᱤ ᱞᱮ ᱜᱮᱞᱟ ᱱᱤᱛᱚᱜ ᱫᱚ᱾ ᱧᱮᱞ ᱜᱮ ᱚᱱᱟ ᱥᱴᱟᱨᱴᱚᱜ ᱠᱟᱱᱟ ᱥᱮ ᱵᱟᱝ ᱜᱮ ᱦᱟᱸᱜ᱾ ᱱᱚᱰᱮ ᱞᱟᱜᱟᱣ ᱤᱢᱯᱚᱨᱴᱮᱱᱴ ᱜᱮᱭᱟ᱾ ᱱᱚᱰᱮ ᱦᱮᱡ ᱠᱟᱛᱮ ᱪᱷᱚᱴᱮ ᱢᱮᱱᱟᱜᱼᱟ, ᱛᱤᱨᱮ ᱟᱫᱚᱢ ᱛᱚᱞᱟ? ᱠᱟᱠᱟ ᱛᱟᱠᱚ ᱚᱲᱟᱜ ᱨᱮ ᱮᱠᱫᱚᱢ ᱪᱤᱞᱤ ᱠᱚ ᱟᱹᱜᱩ ᱠᱟᱫᱮᱭᱟ? ᱞᱟᱦᱟ ᱠᱷᱚᱱ ᱞᱟᱹᱭ ᱢᱮ᱾ ᱦᱟᱹᱛᱤ ᱠᱚ ᱟᱹᱜᱩ ᱠᱟᱫᱮᱭᱟ ᱦᱟᱸᱜ᱾ ᱦᱮᱸ, ᱦᱮᱸ᱾ ᱟᱫᱚ ᱠᱟᱠᱟ ᱛᱟᱠᱚ ᱚᱲᱟᱜ ᱨᱮᱫᱚ ᱦᱟᱯᱟ ᱢᱤᱫᱴᱮᱱ ᱥᱟᱵ ᱠᱟᱛᱮ ᱥᱤᱨᱯᱤᱧ ᱠᱚᱴᱮ ᱠᱟᱱᱟ᱾ ᱵᱚᱛᱚᱨ ᱛᱮ ᱦᱟᱸᱜ ᱤᱭᱟᱹ᱾ ᱟᱫᱚ ᱯᱟᱪᱷᱮ ᱦᱟᱸᱜ ᱟᱫᱚ ᱫᱟᱞᱮᱭᱟ ᱥᱮ ᱪᱤᱠᱟᱹᱭᱟ ᱦᱟᱸᱜ ᱯᱟᱪᱷᱮ᱾ ᱥᱚᱛᱱᱟ ᱠᱚ ᱯᱚᱠᱨᱚ ᱨᱮ᱾ ᱱᱮᱛᱟᱨ ᱡᱚᱢ ᱜᱮ ᱵᱟᱢ ᱡᱚᱢ ᱫᱚ ᱟᱢ᱾ ᱦᱟᱱᱟᱢ ᱵᱟᱪᱷᱟᱣ, ᱱᱟᱣᱟᱢ ᱵᱟᱪᱷᱟᱣ, ᱚᱱᱠᱟᱱ ᱦᱚᱲ ᱫᱚ ᱵᱟᱠᱚ ᱢᱚᱴᱟᱜᱼᱟ᱾ ᱛᱚᱵᱮ ᱠᱮᱨᱞᱟ ᱨᱮ ᱪᱟᱞᱟᱜ ᱛᱮ ᱢᱚᱴᱟ ᱞᱮᱱ ᱛᱟᱦᱮᱱ ᱫᱚ? ᱟᱫᱚ ᱚᱸᱰᱮ ᱫᱚ ᱡᱚᱛᱚ ᱮᱠᱫᱚᱢ ᱯᱩᱨᱟᱹ ᱥᱚᱢᱚᱭ ᱨᱮ ᱡᱚᱢ ᱫᱚ᱾ ᱵᱟᱝ ᱜᱮ, ᱵᱟᱝ ᱜᱮ᱾ ᱟᱨ ᱵᱟᱠᱷᱟᱱ ᱯᱩᱭᱥᱟᱹ᱾ ᱟᱫᱚ ᱵᱟᱭ ᱜᱟᱱᱚᱜᱼᱟ ᱱᱩᱭ ᱫᱚ᱾ ᱢᱟᱱᱮ ᱯᱮ ᱫᱷᱟᱣ ᱥᱮ ᱯᱩᱱ ᱫᱷᱟᱣ ᱫᱷᱟᱹᱨᱤᱡ ᱨᱟᱠᱟᱵ ᱠᱮᱫ ᱜᱮ, ᱨᱟᱠᱟᱵ ᱜᱮ ᱵᱟᱭ ᱫᱟᱲᱮᱭᱟᱜ ᱠᱟᱱᱟ᱾ ᱟᱨ ᱚᱸᱰᱮ ᱩᱱᱟᱹᱜ ᱰᱷᱮᱨ ᱦᱩᱲᱩ ᱤᱫᱤ ᱞᱟᱹᱜᱤᱫ ᱦᱟᱸᱜ᱾ ᱚᱠᱚᱭ ᱥᱚᱨᱠᱟᱨ ᱱᱩᱭ ᱫᱚ ᱥᱟᱨᱴᱤᱯᱷᱤᱠᱮᱴ ᱮ ᱮᱢᱟ ᱠᱟᱫᱮᱭᱟ? ᱜᱟᱹᱰᱤ ᱞᱟᱜᱟ ᱨᱮᱭᱟᱜ ᱵᱟᱝ? ᱦᱳᱭ, ᱦᱳᱭ᱾ ᱱᱩᱱᱟᱹᱜ ᱫᱟᱜ ᱨᱮᱭᱟᱲ ᱠᱟᱱᱟ ᱱᱚᱰᱮ᱾ ᱛᱚᱵᱮ ᱦᱮᱡ ᱵᱟᱝ ᱥᱟᱱᱟ ᱠᱟᱱᱟ ᱥᱟᱨ, ᱟᱨ ᱱᱚᱝᱠᱟ ᱛᱮᱜᱮ ᱯᱟᱞᱮ ᱟᱯ ᱮᱱᱰ ᱰᱟᱣᱩᱱ ᱦᱩᱭᱩᱜᱼᱟ ᱱᱤᱛᱚᱜ᱾ ᱢᱟ ᱯᱮᱭᱟ ᱠᱟᱛᱮ ᱜᱚᱜ ᱞᱟᱹᱜᱤᱫ ᱛᱮᱦᱮᱧ ᱢᱟ᱾ ᱢᱟᱥᱮ ᱯᱟᱣᱟᱨ ᱫᱮᱠᱷᱟᱣ ᱢᱮ ᱛᱮᱦᱮᱧ ᱫᱚ ᱠᱮᱨᱞᱟ ᱨᱮᱭᱟᱜ᱾ ᱪᱚᱞᱚ᱾ ᱚᱱᱮ ᱛᱚ, ᱚᱱᱮ ᱛᱚ᱾ ᱢᱟᱥᱮ, ᱢᱟᱥᱮ, ᱢᱟᱥᱮ᱾ ᱦᱮᱸ᱾ ᱟᱫᱚᱢ ᱩᱱᱫᱤᱱ ᱫᱚᱢ ᱠᱟᱹᱢᱤ ᱟᱠᱟᱫ ᱜᱮᱫᱚ᱾ ᱠᱟᱹᱢᱤ ᱟᱠᱟᱫ ᱜᱮᱫᱚ᱾ ᱠᱷᱟᱹᱞᱤ ᱱᱚᱛᱮ ᱨᱮᱜᱮ ᱞᱚᱥᱚᱫ ᱵᱟᱹᱱᱩᱜᱼᱟ, ᱵᱟᱠᱷᱟᱱ ᱫᱚ ᱦᱟᱱᱛᱮ ᱡᱩᱫᱤ ᱯᱮ ᱧᱮᱞᱟ ᱥᱮ, ᱠᱟᱴᱟ ᱟᱹᱰᱤ ᱡᱟᱹᱥᱛᱤ ᱜᱮ ᱵᱚᱞᱚᱱ ᱠᱟᱱ ᱛᱟᱦᱮᱱᱟ᱾ ᱱᱚᱛᱮ ᱫᱚ ᱠᱟᱹᱡ ᱨᱚᱦᱚᱲ ᱨᱚᱦᱚᱲ ᱜᱮᱭᱟ᱾ ᱚᱱᱟ ᱫᱚ ᱨᱟᱣᱟᱞ ᱜᱮ᱾ ᱨᱚᱦᱚᱲ ᱟᱠᱟᱱ ᱫᱚ᱾ ᱵᱟᱨᱭᱟ ᱫᱚᱢ ᱤᱫᱤ ᱫᱟᱲᱮᱭᱟᱜ ᱜᱮᱭᱟ, ᱵᱟᱨᱭᱟ ᱠᱟᱛᱮ᱾ ᱵᱟᱨᱭᱟ ᱠᱟᱛᱮ ᱫᱚ ᱤᱫᱤ ᱜᱟᱱ ᱠᱚᱜ ᱜᱮᱭᱟ, ᱞᱮᱠᱤᱱ ᱚᱲᱟᱜ ᱦᱚᱲ ᱠᱚ ᱢᱤᱛᱟᱹᱧ ᱠᱟᱱᱟ, "ᱟᱢ ᱫᱚ ᱵᱮᱥᱤ ᱟᱞᱚᱢ ᱜᱚᱜᱟ, ᱟᱨᱚ ᱯᱷᱮᱰ ᱮᱢᱟᱱᱚᱜᱼᱟ ᱵᱟᱠᱷᱟᱱ᱾" ᱚᱠᱟ ᱥᱮᱱ ᱛᱮᱢ ᱪᱟᱞᱟᱜ ᱠᱟᱱᱟ ᱚᱱᱠᱟ ᱛᱮᱫᱚ? ᱱᱤᱭᱟᱹ ᱜᱮ ᱟᱹᱰᱤ ᱜᱷᱟᱹᱲᱤᱡ ᱡᱩᱫᱤᱢ ᱜᱚᱜᱟ ᱥᱮ, ᱱᱤᱭᱟᱹ ᱛᱮᱜᱮ ᱦᱟᱹᱥᱩ ᱢᱮᱭᱟ᱾ ᱯᱩᱨᱠᱟᱹ ᱜᱮ ᱵᱟᱝᱟ ᱥᱮ, ᱱᱟᱣᱟ ᱦᱚᱲ᱾ ᱫᱚᱦᱚᱭᱮᱫᱟ, ᱱᱚᱜᱼᱚᱭ ᱱᱚᱛᱮ ᱨᱤᱧ ᱫᱚᱦᱚ ᱠᱟᱜᱼᱟ᱾ ᱤᱧ ᱦᱚᱸ, ᱤᱧ ᱵᱟᱵᱟ ᱢᱤᱫ ᱫᱷᱟᱣ ᱟᱹᱜᱩ ᱠᱮᱜᱼᱟ, ᱤᱧ ᱢᱤᱫ ᱫᱷᱟᱣ, ᱟᱨ ᱢᱤᱫ ᱫᱷᱟᱣ ᱟᱹᱜᱩ ᱦᱩᱭᱩᱜᱼᱟ, ᱛᱤᱱ ᱵᱷᱳᱨ ᱵᱟᱭ ᱪᱟᱵᱟᱜᱼᱟ᱾ ᱢᱟᱥᱮ, ᱪᱮᱫ ᱞᱮᱠᱟᱢ ᱛᱟᱲᱟᱢ ᱪᱟᱞᱟᱜ ᱠᱟᱱᱟ? ᱦᱟᱱᱠᱟ ᱛᱮ ᱛᱟᱲᱟᱢ ᱟᱹᱜᱩᱭ ᱢᱮᱥᱮ ᱦᱟᱸᱜ, ᱞᱚᱥᱚᱫ ᱞᱚᱥᱚᱫ ᱛᱮ᱾ ᱪᱮᱫ? ᱛᱤᱱᱟᱹᱜ ᱤᱧ ᱜᱚᱜᱟ? 10-12 ᱫᱷᱟᱣ ᱜᱟᱱ ᱜᱚᱜ ᱦᱩᱭᱱᱟ, ᱞᱮᱠᱤᱱ ᱤᱱᱟᱹ ᱯᱚᱨᱮ ᱠᱟᱹᱡ ᱨᱮᱥᱴ ᱵᱟᱲᱟ ᱦᱩᱭᱱᱟ᱾ ᱟᱨᱦᱚᱸ ᱱᱤᱛᱚᱜ ᱠᱚ ᱵᱷᱮᱡᱟᱧ ᱠᱟᱱᱟ ᱚᱲᱟᱜ ᱥᱮᱱ, ᱠᱟᱹᱡ ᱦᱟᱸᱜ ᱪᱷᱚᱸᱴ ᱥᱮ ᱠᱚᱢᱚᱜ ᱠᱟᱱ ᱛᱟᱞᱮᱭᱟ, ᱛᱚ ᱵᱩᱥᱩᱵ ᱤᱧ ᱟᱹᱜᱩ ᱛᱚᱨᱟᱭᱟ᱾ ᱛᱚ ᱚᱱᱟ ᱞᱟᱦᱟ ᱨᱮ ᱠᱟᱹᱡ ᱠᱚ ᱢᱤᱛᱟᱹᱧ ᱠᱟᱱᱟ, "ᱟᱨᱦᱚᱸ ᱠᱟᱹᱡ ᱜᱚᱜ ᱦᱚᱴᱚ ᱠᱟᱜ ᱢᱮ, ᱤᱱᱟᱹ ᱯᱚᱨᱮ ᱜᱮ ᱪᱟᱞᱟᱜ ᱢᱮ᱾" ᱱᱚᱝᱠᱟ ᱫᱚ ᱡᱟᱦᱟᱸ ᱞᱚᱥᱚᱫ ᱢᱮᱱᱟᱜᱼᱟ ᱥᱮ, ᱱᱚᱝᱠᱟ ᱫᱚ ᱛᱟᱲᱟᱢ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱢᱮᱱ ᱠᱟᱛᱷᱟ ᱫᱚ ᱚᱱᱟ ᱠᱟᱱᱟ᱾ ᱱᱤᱛᱚᱜ ᱤᱧ ᱢᱤᱫᱴᱟᱝ ᱪᱩᱴᱭᱟᱹ ᱥᱟᱵ ᱟᱠᱟᱫᱟ, ᱩᱱᱤ ᱜᱮ ᱯᱟᱭᱨᱟᱭ ᱞᱟᱹᱜᱤᱫ᱾ ᱦᱟᱯᱮ, ᱛᱩᱯᱩ ᱯᱟᱨᱪᱷᱟᱭ ᱢᱮ᱾ ᱢᱟ, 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 ᱱᱟ, ᱢᱟ, ᱱᱟ, ᱢᱟ, ᱱᱟ, ᱢᱟ, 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 ᱜᱟᱱ ᱠᱮᱜᱼᱟᱢ᱾ ᱪᱮᱫ ᱫᱚᱢᱮ ᱡᱚᱢᱮᱫ ᱛᱟᱦᱮᱱ ᱥᱮ ᱪᱮᱫ? ᱵᱟᱭ ᱟᱲᱟᱜ ᱠᱟᱱᱟ, ᱦᱮᱸ? ᱢᱟ, ᱢᱟ, ᱢᱟ᱾ ᱢᱟᱥᱮ ᱠᱚᱢ, ᱟᱢ ᱫᱚ ᱩᱱᱩᱢ ᱢᱟᱱᱚᱜᱼᱟ ᱱᱚᱰᱮ ᱫᱚ᱾ ᱱᱚᱝᱠᱟ ᱛᱮᱫᱚ ᱟᱹᱰᱤ ᱡᱟᱹᱥᱛᱤ ᱜᱮ ᱞᱚᱥᱚᱫᱟ, ᱞᱮᱠᱤᱱ ᱪᱤᱠᱟᱹᱛᱮ ᱟᱹᱜᱩ ᱦᱩᱭᱩᱜᱼᱟ, ᱚᱱᱮ ᱚᱱᱟ ᱜᱮᱛᱚ ᱱᱤᱛᱚᱜ ᱫᱚ ᱦᱟᱸᱜ᱾ ᱟᱫᱚ ᱛᱤᱱᱟᱹᱜ ᱰᱷᱮᱨᱮᱢ ᱟᱹᱜᱩ ᱜᱚᱫ ᱠᱮᱜᱼᱟ? ᱞᱟᱹᱭ ᱫᱚ ᱠᱤᱱ ᱱᱚᱰᱮ ᱠᱤᱱ ᱱᱤᱱᱟᱹᱜ ᱜᱮᱠᱤᱱ ᱟᱹᱜᱩ ᱟᱠᱟᱫᱼᱟ᱾ ᱢᱟᱥᱮ, ᱢᱟᱥᱮ, ᱢᱟᱥᱮ᱾ ᱱᱤᱛᱚᱜ ᱵᱟᱹᱦᱩ ᱡᱚᱛᱚ ᱠᱷᱚᱱ ᱰᱷᱮᱨ ᱫᱤᱯᱤᱞ ᱥᱟᱱᱟᱭᱮ ᱠᱟᱱᱟ᱾ ᱢᱮᱱᱫᱚ, ᱛᱤᱱᱟᱹᱜ ᱠᱟᱛᱮᱢ ᱤᱫᱤ ᱞᱟᱹᱜᱤᱫ? ᱯᱩᱱᱭᱟ ᱥᱮ ᱢᱚᱬᱮ ᱜᱚᱴᱟᱝ? ᱛᱤᱱᱟᱹᱜ ᱥᱟᱵᱟ ᱩᱱᱟᱹᱜ? ᱦᱚᱴᱚᱜ ᱠᱚ ᱢᱤᱫ ᱫᱷᱟᱨᱮᱜᱼᱟ᱾ ᱦᱳᱭ, ᱴᱷᱤᱠᱟᱹᱭᱟᱯᱮ ᱵᱟᱠᱷᱟᱱ ᱦᱟᱸᱜ᱾ ᱦᱚᱴᱚᱜ ᱠᱚ ᱢᱤᱫ ᱫᱷᱟᱨᱮᱜ ᱛᱟᱢᱟ, ᱴᱷᱤᱠᱟᱹᱭᱟᱢ ᱵᱟᱠᱷᱟᱱ ᱦᱟᱸᱜ᱾ ᱵᱟᱹᱦᱩ ᱠᱚᱜᱮ ᱤᱱᱟᱹᱜ ᱛᱚᱵᱮ, ᱵᱟᱵᱟ ᱠᱚᱫᱚ ᱛᱤᱱᱟᱹᱜ ᱛᱚᱵᱮ? ᱱᱚᱣᱟ ᱤᱭᱟᱹ᱾ ᱦᱮᱸ, ᱦᱮᱸ᱾ ᱪᱷᱚᱴᱤ ᱟᱹᱣᱨᱤ ᱫᱤᱯᱤᱞᱟᱭ᱾ ᱫᱤᱯᱤᱞ ᱞᱟᱹᱜᱤᱫ ᱟᱭ᱾ ᱪᱷᱚᱴᱤ ᱫᱤᱯᱤᱞ ᱞᱟᱹᱜᱤᱫ ᱟᱭ᱾ ᱮ ᱵᱟᱵᱟ ᱨᱮ ᱵᱟᱵᱟ᱾ ᱦᱮᱸ, ᱨᱟᱣᱟᱞ ᱜᱮᱭᱟ? ᱵᱟᱭ ᱵᱷᱟᱨᱤ ᱞᱮᱫ ᱢᱮᱭᱟ? ᱟᱢ ᱫᱚ ᱛᱤᱱᱟᱹᱜ, ᱟᱢ ᱦᱚᱸ ᱛᱚᱞ ᱢᱮ ᱟᱫᱚ᱾ ᱵᱟᱵᱮᱨ ᱟᱹᱜᱩ ᱦᱩᱭᱩᱜᱼᱟ ᱛᱚᱵᱮ᱾ ᱱᱚᱣᱟ ᱢᱚᱛᱞᱚᱵ ᱦᱩᱰᱤᱧ ᱧᱚᱜ ᱮᱱᱟ ᱠᱟᱹᱡ, ᱯᱮᱭᱟ ᱠᱟᱛᱮ ᱵᱟᱭ ᱥᱟᱵ ᱠᱟᱱᱟ᱾ ᱱᱚᱛᱮ ᱨᱮ ᱵᱟᱨ ᱦᱚᱲ ᱫᱚᱠᱤᱱ ᱛᱚᱞ ᱮᱫᱟ, ᱦᱚᱯᱚᱱᱮ ᱠᱟᱱᱟᱭ, ᱱᱚᱛᱮ ᱫᱚ ᱤᱧ ᱟᱭᱳ ᱢᱮᱱᱟᱭᱟ᱾ ᱢᱟᱭᱟ, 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 ᱢᱟᱭᱟ᱾ ᱪᱮᱞᱮ ᱵᱟᱹᱦᱩ ᱠᱩᱲᱤ? ᱦᱮᱸ, ᱵᱟᱭ ᱦᱟᱢᱟᱞ ᱞᱮᱫ ᱢᱮᱭᱟ? ᱵᱟᱝ ᱜᱮ? ᱱᱤᱡᱮ ᱢᱟ ᱵᱮᱥᱤ ᱵᱟᱭ ᱯᱟᱹᱨᱠᱟᱹᱣ ᱠᱟᱱᱟ ᱥᱮ, ᱛᱚ ᱠᱟᱹᱡ ᱛᱟᱞᱟᱝ ᱛᱮᱜᱮ ᱮᱠᱫᱚᱢ ᱵᱷᱟᱨᱤ ᱜᱮ ᱵᱩᱡᱷᱟᱹᱜ ᱠᱟᱱᱟ᱾ ᱟᱨ ᱩᱱᱟᱹᱜ ᱫᱟᱲᱮ ᱦᱚᱸ ᱱᱤᱡᱮᱨᱟᱜ ᱫᱚ ᱵᱟᱹᱱᱩᱜᱼᱟ ᱯᱟᱞᱮ᱾ ᱟᱹᱰᱤ ᱫᱷᱟᱣ ᱜᱮ ᱤᱫᱤ ᱦᱩᱭᱩᱜᱼᱟ ᱥᱮ, ᱚᱱᱟ ᱠᱷᱟᱹᱛᱤᱨ ᱛᱮ ᱰᱷᱮᱨ ᱰᱷᱮᱨ ᱵᱟᱝ ᱤᱫᱤ ᱥᱟᱱᱟᱧ ᱠᱟᱱᱟ, ᱵᱟᱠᱷᱟᱱ ᱫᱚ ᱵᱟᱨ ᱯᱮ ᱫᱷᱟᱣ ᱛᱮᱜᱮᱧ ᱞᱟᱸᱜᱟ ᱪᱟᱵᱟᱜᱼᱟ ᱤᱧ ᱫᱚ ᱦᱟᱸᱜ᱾ ᱪᱟᱠᱩᱞᱤ ᱯᱟᱨᱚᱢ ᱨᱮᱱ ᱵᱟᱹᱦᱩ ᱠᱚᱫᱚ ᱟᱹᱰᱤ ᱡᱟᱹᱥᱛᱤ ᱜᱮᱠᱚ ᱠᱟᱹᱢᱤᱭᱟ, ᱪᱤᱠᱟᱹᱛᱮ ᱱᱚᱰᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱡᱚᱛᱚ ᱪᱟᱠᱩᱞᱤ ᱯᱟᱨᱚᱢ ᱨᱮᱱ ᱦᱚᱲ ᱠᱟᱱᱟ ᱠᱚ᱾ ᱦᱚᱯᱚᱱ ᱟᱭᱳ ᱦᱚᱸ ᱪᱟᱠᱩᱞᱤ ᱯᱟᱨᱚᱢ ᱨᱤᱱᱤᱡ ᱜᱮ, ᱩᱱᱤ ᱦᱚᱸ ᱫᱚᱢᱮ ᱠᱟᱹᱢᱤᱭᱮᱫᱟᱭ᱾ ᱦᱚᱯᱚᱱ ᱟᱭᱳ ᱦᱚᱸ, ᱟᱨ ᱱᱚᱛᱮ ᱨᱮ ᱵᱟᱹᱦᱩ ᱦᱚᱸ ᱪᱟᱠᱩᱞᱤ ᱯᱟᱨᱚᱢ ᱨᱤᱱᱤᱡ ᱦᱚᱲ ᱠᱟᱱ ᱜᱮᱭᱟ, ᱚᱱᱟ ᱠᱷᱟᱹᱛᱤᱨ ᱛᱮ ᱡᱚᱛᱚ ᱦᱚᱲ ᱫᱚᱢᱮ ᱠᱚ ᱠᱟᱹᱢᱤᱭᱮᱫᱟ᱾ ᱪᱷᱚᱴᱤ ᱫᱷᱟᱹᱨᱤᱡ ᱮ ᱫᱤᱯᱤᱞ ᱞᱮᱫᱟ, ᱤᱧ ᱢᱟ ᱢᱚᱴᱷᱮ ᱵᱟᱨᱭᱟ ᱜᱮ, ᱤᱧ ᱵᱟᱵᱟ ᱯᱚᱱᱭᱟ, ᱤᱧ ᱵᱚᱲᱚ ᱩᱱᱤ ᱦᱚᱸ ᱯᱮᱭᱟ᱾ ᱟᱨ ᱤᱧᱟᱹᱜ ᱫᱚ ᱪᱟᱠᱩᱞᱤ ᱱᱚᱣᱟ ᱫᱷᱟᱨᱮ ᱨᱤᱱᱤᱡ ᱠᱟᱱᱟᱭ ᱥᱮ, ᱚᱱᱟ ᱠᱷᱟᱹᱛᱤᱨ ᱩᱱᱤ ᱫᱚ ᱩᱱᱟᱹᱜ ᱰᱷᱮᱨ ᱫᱚ ᱯᱟᱞᱮ ᱪᱚ ᱵᱟᱭ ᱫᱤᱯᱤᱞ ᱫᱟᱲᱮᱭᱟᱜᱼᱟ ᱦᱟᱸᱜ᱾ ᱛᱤᱱᱟᱹᱜ ᱰᱷᱮᱨ ᱟᱢ ᱫᱚ ᱭᱳ? ᱛᱤᱱᱟᱹᱜ ᱢᱮᱠᱥᱤᱢᱟᱢ? ᱢᱮᱠᱥᱤᱢᱟᱢ ᱯᱮᱭᱟ᱾ ᱟᱫᱚ ᱚᱱᱟ ᱠᱷᱟᱹᱛᱤᱨ ᱜᱮ ᱫᱚ ᱪᱟᱠᱩᱞᱤ ᱱᱚᱣᱟ ᱫᱷᱟᱨᱮ ᱨᱮᱱ ᱫᱚ ᱯᱮᱭᱟ, ᱦᱟᱱᱟ ᱫᱷᱟᱨᱮ ᱫᱚ ᱯᱚᱱᱭᱟ᱾ ᱥᱟᱛᱴᱤ ᱱᱤᱛᱚᱜ? ᱵᱟᱯ ᱨᱮ᱾ ᱮ, ᱦᱚᱴᱚᱜ ᱠᱚ ᱢᱤᱫ ᱫᱷᱟᱨᱮ ᱮᱢᱟᱱᱚᱜ ᱛᱟᱢᱟ᱾ ᱭᱟ, ᱵᱚᱞᱚ ᱪᱟᱵᱟᱜ ᱟᱢ ᱭᱟ᱾ ᱥᱟᱛᱴᱤ? ᱢᱟᱥᱮ, ᱟᱨ ᱢᱤᱫ ᱫᱷᱟᱣ ᱫᱚ ᱟᱴᱴᱤ ᱞᱟᱹᱭ ᱫᱟᱭ᱾ ᱵᱚᱰᱚ ᱦᱚᱸ ᱱᱤᱛᱚᱜ ᱴᱚᱠᱠᱚᱨ ᱮᱢᱟᱢ ᱞᱟᱹᱜᱤᱫ, ᱯᱩᱱᱭᱟᱭ ᱫᱤᱯᱤᱞ ᱜᱚᱫ ᱠᱮᱭᱟ᱾ ᱩᱱᱟᱹᱜ ᱰᱷᱮᱨ ᱫᱚ ᱵᱮᱠᱟᱨ ᱟᱞᱚᱢ ᱤᱫᱤᱭᱟ, ᱦᱳᱭ᱾ ᱠᱟᱹᱡ ᱠᱟᱹᱡ ᱛᱮᱜᱮ ᱵᱚᱱ ᱤᱫᱤᱭᱟ ᱵᱚᱨᱚᱝ᱾ ᱦᱳᱭ, ᱟᱫᱚ ᱩᱱᱟᱹᱜ ᱰᱷᱮᱨ ᱫᱚ ᱟᱞᱚᱢ ᱟᱹᱜᱩᱭᱟ, ᱫᱟᱜ ᱜᱮ ᱧᱮᱞᱮᱫ ᱢᱮᱭᱟ᱾ ᱠᱚᱢ ᱜᱮ ᱟᱹᱜᱩᱭ ᱢᱮ, ᱠᱚᱢ ᱜᱮ᱾ ᱠᱚᱢ ᱠᱚᱢ ᱜᱮ ᱟᱹᱜᱩᱭ ᱢᱮ᱾ ᱪᱷᱚᱴᱤ ᱜᱟᱱ ᱜᱮ ᱵᱚᱨᱚᱝ ᱟᱹᱜᱩᱭ ᱢᱮ᱾ ᱦᱳᱭ ᱛᱚ᱾ ᱵᱟᱠᱷᱟᱱ ᱢᱚᱬᱮ ᱜᱚᱴᱟᱝ᱾ ᱰᱷᱮᱨ ᱟᱞᱚᱢ ᱟᱹᱜᱩᱭᱟ᱾ ᱫᱟᱭᱟ ᱜᱮ ᱧᱮᱞᱮᱫ ᱢᱮᱭᱟ᱾ ᱡᱟᱦᱟᱸ ᱪᱤᱠᱟᱹ ᱮᱢᱟᱱ ᱞᱮᱱᱠᱷᱟᱱᱮᱢ ᱤᱧ ᱜᱮ ᱟᱨᱦᱚᱸ ᱦᱚᱨᱚᱵᱚᱨᱚ᱾ ᱪᱷᱚᱴᱤ ᱜᱮ, ᱪᱷᱚᱴᱤ ᱜᱮ ᱱᱤᱛᱚᱜ ᱫᱚ ᱤᱫᱤ ᱢᱮ, ᱰᱷᱮᱨ ᱟᱞᱚᱢ ᱤᱫᱤᱭᱟ᱾ ᱤᱧ ᱢᱟᱱᱟ ᱞᱮᱫ ᱢᱮ ᱫᱚ, ᱥᱟᱛᱴᱤ ᱟᱞᱚᱢ ᱤᱫᱤᱭᱟ᱾ ᱟᱨ ᱢᱚᱴᱟᱢᱩᱴᱤ ᱞᱮ ᱤᱫᱤ ᱦᱩᱭ ᱠᱚᱜ ᱜᱮᱭᱟ, ᱚᱱᱛᱮᱱᱟᱜ ᱫᱚ ᱡᱚᱛᱚ ᱠᱚᱢᱯᱞᱤᱴ ᱮᱱᱟ, ᱱᱚᱛᱮᱱᱟᱜ ᱵᱤᱸᱰᱟᱹ ᱵᱟᱹᱠᱤ ᱢᱮᱱᱟᱜᱼᱟ, ᱟᱨ ᱱᱚᱛᱮᱱᱟᱜ, ᱟᱨ ᱱᱚᱛᱮ ᱨᱮ ᱠᱟᱹᱡ ᱢᱮᱱᱟᱜᱼᱟ᱾ ᱢᱮᱵᱤ ᱛᱟᱨᱟᱥᱤᱧ ᱛᱮᱫᱚ ᱪᱟᱵᱟᱜᱼᱟ ᱥᱮ ᱵᱟᱝ ᱜᱮ ᱞᱟᱹᱭ ᱢᱩᱥᱠᱤᱞ ᱜᱮᱭᱟ᱾ ᱛᱚ ᱦᱟᱣ ᱢᱮᱱᱟᱜᱼᱟ, ᱛᱚ ᱦᱟᱣ ᱫᱚ ᱟᱹᱰᱤ ᱡᱳᱨ ᱜᱮ ᱥᱤᱵᱤᱞᱟ᱾ ᱛᱮᱦᱮᱧᱟᱜ ᱫᱟᱠᱟ ᱩᱛᱩ ᱨᱮᱫᱚ ᱫᱟᱜ ᱢᱟᱹᱰᱤ ᱟᱨ ᱚᱱᱟ ᱫᱚ ᱥᱤᱢ ᱡᱤᱞ, ᱟᱨ ᱱᱚᱛᱮ ᱨᱮ ᱦᱟᱣ ᱢᱮᱱᱟᱜ ᱠᱚᱣᱟ᱾ ᱟᱪᱟᱨ ᱵᱚᱱ ᱟᱹᱜᱩ ᱞᱮᱠᱷᱟᱱ ᱫᱚ ᱛᱮᱦᱮᱧ ᱫᱚ ᱟᱨᱦᱚᱸ ᱜᱟᱱ ᱠᱚᱜᱼᱟ ᱦᱩᱱᱟᱹᱝ᱾ ᱱᱤᱛᱚᱜ ᱴᱟᱭᱤᱢ 4 ᱵᱟᱡᱟᱜ ᱠᱟᱱᱟ ᱟᱨ ᱤᱧ ᱫᱚ 3:30 ᱵᱟᱡᱮ ᱥᱮᱱ ᱜᱤᱧ ᱦᱮᱡ ᱞᱮᱱ ᱛᱟᱦᱮᱱᱟ ᱟᱨ ᱛᱩᱯᱩ ᱯᱷᱨᱮᱥ ᱵᱟᱲᱟ ᱠᱟᱛᱮ ᱱᱤᱛᱚᱜ ᱟᱯᱮ ᱠᱚ ᱛᱟᱞᱟᱨᱤᱧ ᱦᱮᱡ ᱟᱠᱟᱱᱟ᱾ ᱢᱤᱫᱴᱟᱝ ᱠᱟᱹᱢᱤ ᱱᱤᱛᱚᱜ ᱢᱮᱱᱟᱜᱼᱟ ᱠᱤ ᱡᱟᱦᱟᱸ ᱜᱟᱹᱰᱤ ᱠᱚ ᱵᱟᱝ ᱥᱴᱟᱨᱴᱚᱜ ᱠᱟᱱᱟ ᱥᱮ, ᱢᱤᱫᱴᱟᱝ ᱥᱴᱟᱨᱴ ᱜᱮ ᱞᱟᱜᱟᱜᱼᱟ᱾ ᱯᱟᱞᱮ ᱪᱚ ᱥᱴᱟᱨᱴᱚᱜᱼᱟ, ᱪᱤᱠᱟᱹᱛᱮ ᱛᱮᱦᱮᱧ ᱜᱩᱨᱩᱵᱟᱨ ᱨᱮᱭᱟᱜ ᱫᱤᱱ ᱠᱟᱱᱟ, ᱜᱩᱨᱩᱵᱟᱨ ᱫᱤᱱ ᱨᱮᱫᱚ ᱦᱟᱴ ᱦᱩᱭᱩᱜᱼᱟ᱾ ᱟᱨ ᱤᱧ ᱡᱷᱤ ᱡᱟᱦᱟᱸᱭ ᱢᱮᱱᱟᱭᱟ ᱥᱮ, ᱩᱱᱤ ᱦᱟᱴ ᱮ ᱪᱟᱞᱟᱣ ᱵᱟᱲᱟᱜ ᱜᱮᱭᱟ ᱜᱩᱨᱩᱵᱟᱨ ᱠᱮ ᱜᱩᱨᱩᱵᱟᱨ ᱫᱚ᱾ ᱟᱨ ᱜᱟᱹᱰᱤ ᱱᱚᱛᱮ ᱠᱷᱟᱨᱟᱯ ᱟᱠᱟᱱᱟ, ᱢᱚᱛᱞᱚᱵ ᱠᱤ ᱥᱴᱟᱨᱴ ᱵᱟᱭ ᱥᱴᱟᱨᱴᱚᱜ ᱠᱟᱱᱟ, ᱠᱷᱟᱨᱟᱯ ᱫᱚ ᱚᱱᱠᱟ ᱵᱟᱭ ᱴᱷᱤᱠᱟᱹᱜ ᱠᱟᱱᱟ᱾ ᱛᱚ ᱠᱷᱟᱨᱟᱯ ᱢᱟ ᱢᱤᱫ ᱫᱷᱟᱣ ᱤᱧ ᱜᱮᱞᱟ ᱞᱮᱫ ᱛᱟᱦᱮᱱᱟ, ᱩᱱ ᱫᱚ ᱥᱴᱟᱨᱴ ᱜᱚᱫ ᱞᱮᱱ ᱛᱟᱦᱮᱱᱟ, ᱤᱱᱟᱹ ᱯᱚᱨ ᱢᱤᱫ ᱜᱷᱟᱹᱲᱤ ᱠᱷᱟᱱ ᱛᱮᱜᱮ ᱵᱚᱱᱫᱚᱭᱮᱱᱟ᱾ ᱟᱨ ᱢᱤᱫ ᱫᱷᱟᱣ ᱵᱟᱨᱦᱮ ᱩᱰᱩᱠ ᱠᱟᱛᱮ ᱵᱚᱱ ᱜᱮᱞᱟᱭᱟ᱾ ᱧᱮᱞ ᱜᱮ ᱱᱤᱛᱚᱜ ᱜᱮᱞᱟ ᱦᱩᱭᱩᱜᱼᱟ, ᱡᱩᱫᱤ ᱵᱟᱭ ᱥᱴᱟᱨᱴᱚᱜᱼᱟ ᱥᱮ ᱯᱷᱤᱨ ᱯᱨᱚᱵᱞᱮᱢ ᱜᱮᱭᱟ, ᱢᱚᱛᱞᱚᱵ ᱠᱤ ᱪᱮᱫ ᱛᱮ ᱵᱟᱠᱷᱟᱱ ᱦᱟᱴᱮ ᱪᱟᱞᱟᱜᱼᱟ ᱛᱮᱦᱮᱧ᱾ ᱧᱮᱞ ᱜᱮ ᱥᱴᱟᱨᱴ ᱜᱮᱞᱟᱭ ᱫᱩᱧ, ᱵᱟᱨ ᱯᱮ ᱫᱷᱟᱣ ᱤᱧ ᱠᱤᱠ ᱜᱮᱞᱟᱭᱟ, ᱥᱮᱞᱯᱷ ᱛᱮᱢᱟ ᱚᱵᱚᱥᱥᱳᱭ ᱵᱟᱭ ᱥᱴᱟᱨᱴᱚᱜᱼᱟ, ᱤᱧ ᱫᱮᱠᱷᱟᱣ ᱟᱯᱮ ᱠᱟᱱᱟ ᱱᱤᱛᱚᱜ ᱜᱮ ᱦᱟᱸᱜ᱾ ᱪᱟᱵᱤᱧ ᱚᱱ ᱠᱮᱜᱼᱟ, ᱧᱮᱞ ᱯᱮ, ᱤᱭᱟ, ᱥᱴᱟᱨᱴᱚᱜ ᱠᱟᱱ ᱛᱟᱦᱮᱸ᱾ ᱟᱫᱚ ᱚᱱᱮ ᱚᱱᱠᱟᱭᱮᱱᱟ᱾ ᱱᱤᱛᱚᱜ ᱧᱮᱞ ᱯᱮ, ᱠᱤᱠ ᱦᱩᱭᱩᱜᱼᱟ᱾ ᱛᱚ ᱚᱱᱟ ᱱᱚᱣᱟ ᱜᱟᱹᱰᱤ ᱥᱴᱟᱨᱴ ᱟᱠᱟᱱᱟ, ᱢᱚᱛᱞᱚᱵ ᱠᱤ ᱟᱨᱮ ᱵᱚᱱᱫᱚᱜᱼᱟ ᱥᱮ ᱪᱤᱠᱟᱹᱜᱼᱟ? ᱢᱟᱱᱮ ᱜᱟᱹᱰᱤ ᱫᱚ ᱴᱷᱤᱠ ᱜᱮᱭᱟ, ᱞᱮᱠᱤᱱ ᱡᱟᱦᱟᱸ ᱛᱤᱨᱮ ᱥᱮᱞᱯᱷ ᱵᱟᱭ ᱠᱟᱹᱢᱤᱭᱟ, ᱢᱮᱱ ᱯᱨᱚᱵᱞᱮᱢ ᱫᱚ ᱚᱱᱟ ᱠᱟᱱᱟ, ᱵᱟᱠᱷᱟᱱ ᱫᱚ ᱜᱟᱹᱰᱤ ᱫᱚ ᱳᱠᱮ ᱜᱮᱭᱟ᱾ ᱦᱟᱴ ᱫᱚ ᱡᱷᱤ ᱜᱤᱧ ᱯᱷᱳᱱ ᱟᱭ ᱠᱟᱱᱟ, ᱩᱱᱤ ᱯᱷᱳᱱ ᱜᱮ ᱵᱟᱭ ᱤᱫᱤ ᱠᱟᱫᱟ, ᱵᱩᱲᱤ ᱨᱟᱠᱟᱵ ᱞᱮᱜᱼᱟ᱾ ᱵᱟᱹᱠᱤᱱ ᱪᱟᱞᱟᱜᱼᱟ ᱛᱚᱵᱮ᱾ ᱛᱚ ᱪᱮᱫ ᱟᱫᱚᱢ ᱪᱟᱞᱟᱜᱼᱟ? ᱨᱟᱢ ᱠᱟᱠᱟ ᱴᱷᱮᱡ ᱤᱧ ᱪᱟᱞᱟᱣ ᱞᱮᱱᱟ᱾